ᱩᱱᱟᱹᱜ ᱜᱷᱟᱹᱲᱤᱡ ᱩᱢᱩᱜ ᱠᱟᱱ ᱫᱚ, ᱱᱤᱛ ᱦᱚᱸ ᱵᱟᱭ ᱦᱮᱡ ᱟᱠᱟᱱᱟ᱾ ᱟᱨ ᱟᱭᱳ, ᱜᱮᱨ ᱠᱤᱫᱤᱧᱟ᱾ ᱦᱤᱨᱚᱢ, ᱤᱧᱤᱡ ᱦᱤᱨᱚᱢ ᱛᱤᱧ᱾ ᱪᱮᱫ ᱞᱮᱠᱟ ᱮᱥᱮᱫᱮᱜᱼᱟ? ᱰᱟᱴᱟ ᱠᱚᱫᱚᱢ ᱟᱹᱠᱷᱨᱤᱧ ᱪᱟᱵᱟ ᱠᱮᱫ ᱛᱟᱢᱟ ᱥᱮ ᱪᱮᱫ? ᱱᱚᱜᱼᱚ ᱱᱚᱝᱠᱟᱧ ᱜᱩᱲᱭᱟᱹ ᱠᱮᱫ ᱛᱟᱵᱚᱱᱟ᱾ ᱱᱤᱱᱟᱹᱜ ᱥᱮᱬᱟ ᱜᱮ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱢᱤᱫ ᱱᱟᱣᱟ ᱵᱞᱚᱜ ᱨᱮ ᱟᱯᱮ ᱠᱚ ᱟᱛᱟᱝ ᱫᱟᱨᱟᱢ᱾ ᱥᱮᱛᱟᱜ ᱱᱚᱜᱼᱚᱭ 6:30 ᱜᱮ ᱦᱩᱭᱩᱜ ᱠᱟᱱᱟ᱾ ᱟᱨ ᱟᱡ ᱫᱚ ᱪᱟᱞᱟᱣ ᱠᱟᱱᱟᱭ ᱟᱞᱮ ᱚᱲᱟᱜ, ᱢᱟᱱᱮ ᱤᱧᱟᱹᱜ ᱡᱟᱱᱟᱢ ᱚᱲᱟᱜ ᱱᱟᱦᱟᱜ᱾ ᱵᱟᱵᱟ ᱟᱹᱜᱩᱭᱮ ᱠᱟᱱᱟ ᱟᱨ 7ᱴᱟ ᱞᱳᱠᱟᱞ ᱛᱮ ᱴᱟᱴᱟ ᱠᱤᱱ ᱪᱟᱞᱟᱜ ᱞᱟᱹᱜᱤᱫ ᱱᱟᱦᱟᱜ ᱛᱚ᱾ ᱟᱨ ᱤᱧ ᱫᱚ ᱱᱚᱜᱼᱚᱭ ᱱᱤᱛᱚᱜ ᱜᱮ ᱡᱚᱜ ᱵᱟᱲᱟ ᱠᱚ ᱦᱩᱭ ᱠᱟᱜᱼᱟᱹᱧ ᱟᱨ ᱱᱚᱰᱮ ᱱᱟᱦᱟᱜ ᱥᱟᱢᱴᱟᱣ ᱵᱟᱲᱟᱭᱮᱫ ᱟᱹᱧ ᱱᱚᱜᱼᱚ ᱱᱟ ᱠᱚ᱾ ᱟᱨ ᱱᱩᱭ ᱥᱮᱛᱟᱜ ᱨᱮ ᱦᱮᱡ ᱟᱠᱟᱱᱟᱭ, ᱥᱮᱛᱟᱜ ᱠᱷᱟᱱ ᱜᱮ ᱵᱟᱫᱟᱢ ᱮ ᱠᱷᱚᱡᱚᱜ ᱠᱟᱱᱟ᱾ ᱛᱮᱦᱮᱧ ᱦᱚᱸ ᱢᱤᱛᱟᱹᱧ ᱠᱟᱱᱟ, "ᱠᱟᱠᱩ ᱞᱟᱹᱭ ᱫᱚ ᱵᱟᱫᱟᱢ᱾" ᱮᱱᱟᱝ ᱯᱟᱞᱮ ᱟᱡ ᱠᱟᱠᱩ ᱮᱲᱮ ᱟᱠᱟᱫᱮᱭᱟ, "ᱠᱟᱠᱤ ᱱᱟᱦᱟᱜ ᱵᱟᱫᱟᱢ ᱮ ᱮᱢᱟᱢᱟ᱾" ᱟᱨ ᱵᱟᱫᱟᱢ ᱚᱠᱟᱨᱤᱧ ᱧᱟᱢᱟᱭᱟ? ᱵᱟᱫᱟᱢ ᱛᱷᱚᱲᱤ ᱢᱮᱱᱟᱜᱼᱟ᱾ ᱟᱨ ᱪᱚᱞᱚ, ᱡᱚᱜ ᱠᱚᱢᱟ ᱦᱩᱭ ᱠᱟᱜᱼᱟᱹᱧ᱾ ᱟᱨ ᱱᱤᱛᱚᱜ ᱫᱚ ᱫᱟᱜ ᱞᱩ ᱠᱚᱜᱮ ᱟᱹᱣᱨᱤ ᱦᱩᱭ᱾ ᱟᱨ ᱵᱤᱱᱟᱹ ᱫᱟᱠᱟ ᱡᱚᱢ ᱛᱮᱜᱮ ᱪᱟᱞᱟᱣ ᱠᱟᱱᱟᱭ᱾ ᱦᱮᱸ, ᱦᱮᱡ ᱠᱟᱛᱮ ᱫᱟᱠᱟ ᱡᱚᱢᱟᱭ ᱱᱟᱦᱟᱜ, ᱠᱷᱟᱱ ᱪᱮᱫ ᱥᱟᱶ ᱡᱚᱢᱟᱭ, ᱵᱟᱝᱠᱷᱟᱱ ᱟᱹᱞᱩ ᱛᱟᱹᱱᱤᱡ ᱨᱟᱯᱟᱜ ᱟᱭ ᱠᱟᱹᱱᱟᱹᱧ ᱱᱟᱦᱟᱜ᱾ ᱛᱚ ᱪᱚᱞᱚ, ᱱᱤᱛᱚᱜ ᱤᱧ ᱩᱱᱤ ᱞᱟᱹᱜᱤᱫ ᱡᱟᱦᱟᱱᱟᱜ ᱡᱚᱜᱟᱲ ᱦᱟᱛᱟᱲᱟᱹᱧ, ᱤᱱᱟᱹᱜ ᱛᱮ ᱟᱡ ᱦᱮᱡ ᱵᱟᱲᱟᱜᱼᱟᱭ ᱱᱟᱦᱟᱜ᱾ ᱥᱴᱮᱥᱚᱱ ᱨᱮ ᱟᱹᱜᱩ ᱦᱚᱴᱚ ᱠᱟᱛᱮ ᱟᱨᱦᱚᱸ ᱦᱤᱡᱩᱜᱼᱟᱭ ᱱᱟᱦᱟᱜ ᱟᱡ ᱫᱚ ᱱᱚᱰᱮ ᱛᱟᱭᱚᱢ ᱛᱮ, ᱟᱨ ᱟᱡ ᱪᱟᱞᱟᱜ ᱟᱨ ᱵᱟᱵᱟ ᱛᱟᱹᱠᱤᱱ 7ᱴᱟ ᱞᱳᱠᱟᱞ ᱛᱮ ᱪᱟᱞᱟᱜ ᱠᱤᱱ᱾ ᱛᱚ ᱛᱟᱵᱚᱱ ᱱᱚᱜᱼᱚᱭ ᱚᱠᱛᱚ ᱠᱚ ᱟᱹᱰᱤ ᱜᱟᱱ ᱜᱮ ᱦᱩᱭ ᱵᱟᱲᱟᱭᱮᱱᱟ, 2:45ᱴᱟ ᱦᱩᱭᱱᱟ, ᱟᱨ ᱟᱡ ᱢᱟ ᱪᱟᱞᱟᱣ ᱞᱮᱱᱟ ᱴᱟᱴᱟ ᱵᱟᱡᱟᱨ, ᱟᱨ ᱱᱤᱛᱚᱜ ᱦᱮᱡ ᱟᱠᱟᱱᱟᱭ ᱟᱨ ᱩᱢᱩᱜ ᱪᱟᱞᱟᱣ ᱟᱠᱟᱱᱟ᱾ ᱟᱨ ᱤᱧ ᱫᱚ ᱮᱱᱟᱱ ᱨᱮᱜᱮᱧ ᱩᱢ ᱥᱟᱯᱷᱟ ᱟᱠᱟᱱᱟ, ᱟᱨ ᱩᱢ ᱥᱟᱯᱷᱟ ᱵᱟᱲᱟ ᱠᱟᱛᱮ, ᱟᱨᱟᱢ ᱵᱟᱲᱟ ᱧᱚᱜ ᱠᱟᱛᱮ ᱫᱟᱠᱟ ᱠᱚᱧ ᱡᱚᱢ ᱠᱮᱫ ᱛᱮ, ᱟᱨ ᱱᱚᱜᱼᱚ ᱱᱚᱣᱟᱧ ᱠᱟᱹᱢᱤ ᱠᱟᱱ ᱛᱟᱦᱮᱱᱟ᱾ ᱱᱚᱜᱼᱚ ᱱᱚᱣᱟ ᱢᱤᱫᱴᱟᱝ ᱫᱚ ᱱᱚᱜᱼᱚᱭ ᱤᱧ ᱜᱟᱞᱟᱝ ᱜᱚᱫ ᱟᱠᱟᱫᱼᱟ, ᱱᱚᱣᱟ ᱟᱹᱣᱨᱤᱧ ᱜᱩᱲᱭᱟᱹᱣᱟ ᱱᱟᱦᱟᱜ, ᱟᱨ ᱱᱚᱜᱼᱚᱭ ᱱᱤᱱᱟᱹᱜ ᱥᱟᱨᱮᱡ ᱟᱠᱟᱱᱟ, ᱱᱚᱣᱟ ᱦᱚᱸ ᱱᱟᱜ ᱤᱧ ᱜᱟᱞᱟᱝ ᱜᱮᱭᱟ᱾ ᱚᱱᱟ ᱦᱚᱸ ᱱᱟᱜ ᱤᱧ ᱜᱟᱞᱟᱝ ᱜᱮ ᱛᱟᱵᱚᱱᱟ ᱠᱟᱹᱴᱤᱡ ᱱᱟᱥᱮ ᱯᱚᱨᱮ ᱧᱚᱜ ᱛᱮ᱾ ᱟᱨ ᱟᱡ ᱢᱟ ᱪᱟᱞᱟᱣ ᱞᱮᱱᱟ ᱴᱟᱴᱟ ᱵᱟᱵᱟ ᱥᱟᱞᱟᱜ, ᱢᱟᱱᱮ ᱤᱧ ᱵᱟᱵᱟ ᱥᱟᱞᱟᱜ ᱱᱟᱦᱟᱜ, ᱤᱧᱤᱡ ᱡᱟᱱᱟᱢ ᱵᱟᱵᱟ ᱥᱟᱞᱟᱜ᱾ ᱛᱚ ᱵᱞᱚᱜ ᱵᱟᱭ ᱵᱮᱱᱟᱣ ᱞᱮᱜᱼᱟ, ᱪᱮᱫ ᱠᱚ ᱟᱡ ᱵᱟᱲᱟᱭ᱾ ᱟᱨ ᱱᱤᱛᱚᱜ ᱦᱮᱡ ᱟᱠᱟᱱᱟ, ᱱᱤᱛᱚᱜ ᱢᱟ ᱱᱟᱦᱟᱜ ᱟᱨᱦᱚᱸ ᱫᱚᱠᱟᱱ ᱛᱮ᱾ ᱟᱨ ᱵᱤᱨᱤᱵᱟᱲᱤ ᱨᱮ ᱛᱮᱦᱮᱧ ᱜᱚᱰ ᱵᱚᱸᱜᱟᱭᱮᱫᱼᱟ ᱠᱚ, ᱢᱟᱱᱮ ᱟᱞᱮᱭᱟᱜ ᱢᱟᱨᱮ ᱚᱲᱟᱜ ᱨᱮ᱾ ᱛᱚ ᱚᱸᱰᱮ ᱜᱮ ᱯᱟᱞᱮ ᱥᱚᱲᱮ ᱡᱚᱢ ᱪᱟᱞᱟᱜᱼᱟᱭ ᱱᱟᱦᱟᱜ᱾ ᱟᱨ ᱵᱟᱵᱟ ᱛᱟᱠᱚ ᱢᱟᱠᱚ ᱪᱟᱞᱟᱣᱮᱱᱟ ᱢᱟᱢᱚ ᱚᱲᱟᱜ, ᱟᱹᱞᱤᱧ ᱥᱩᱢᱩᱝ ᱜᱮ ᱢᱮᱱᱟᱜ ᱞᱤᱧᱟ᱾ ᱥᱚᱦᱨᱟᱭ ᱡᱚᱢ ᱜᱮᱠᱚ ᱪᱟᱞᱟᱣ ᱠᱟᱱᱟ ᱩᱱᱠᱩ ᱦᱚᱸ᱾ ᱩᱱᱟᱹᱜ ᱜᱷᱟᱹᱲᱤᱡ ᱩᱢᱩᱜ ᱠᱟᱱ ᱫᱚ, ᱱᱤᱛ ᱦᱚᱸ ᱵᱟᱭ ᱦᱮᱡ ᱟᱠᱟᱱᱟ᱾ ᱟᱨ ᱪᱤᱠᱟᱹᱛᱮ ᱥᱚᱲᱮ ᱡᱚᱢᱮ ᱪᱟᱞᱟᱜᱼᱟ? ᱟᱨᱦᱚᱸ ᱤᱱᱟᱹᱜ ᱛᱮᱜᱮ ᱚᱠᱛᱚ ᱛᱟᱭ ᱦᱩᱭᱩᱜᱼᱟ ᱫᱚᱠᱟᱱ ᱴᱟᱭᱤᱢ᱾ ᱟᱨ ᱱᱚᱰᱮ ᱟᱞᱮ ᱥᱩᱨ ᱨᱮᱜᱮ ᱠᱟᱥᱤᱜᱚᱰᱟ ᱟᱹᱛᱩ ᱨᱮ ᱩᱱᱠᱩ ᱦᱚᱸᱠᱚ ᱥᱚᱦᱨᱟᱭᱚᱜ ᱠᱟᱱᱟ, ᱛᱮᱦᱮᱧ ᱠᱚ ᱜᱚᱴ ᱵᱚᱸᱜᱟᱭᱟ ᱯᱟᱞᱮ ᱩᱱᱠᱩ ᱦᱚᱸ᱾ ᱛᱚ ᱟᱨᱚ ᱫᱚᱠᱟᱱ ᱴᱟᱭᱤᱢ ᱛᱟᱭ ᱦᱩᱭᱩᱜᱼᱟ ᱤᱱᱟᱹᱜ ᱛᱮᱜᱮ᱾ ᱟᱨ ᱟᱡ ᱵᱟᱲᱟᱭᱟ᱾ ᱟᱨ ᱛᱮᱦᱮᱧ ᱫᱚ ᱡᱤᱞ ᱡᱚᱢ ᱜᱮᱭᱟ ᱠᱚ ᱦᱚᱲ, ᱚᱠᱚᱭ ᱠᱚᱪᱚ ᱠᱚ ᱜᱚᱴ ᱵᱚᱸᱜᱟᱭᱟ, ᱚᱠᱚᱭ ᱠᱚᱪᱚ ᱠᱚ ᱫᱟᱠᱟᱭᱟ, ᱚᱠᱚᱭ ᱠᱚᱪᱚ ᱠᱚ ᱟᱲᱟᱜᱮᱫ ᱠᱚᱣᱟ᱾ ᱢᱤᱫ ᱛᱮᱢᱟ ᱵᱟᱝ ᱥᱮ, ᱛᱟᱭᱚᱢ ᱢᱟᱲᱟᱝ ᱜᱮ᱾ ᱟᱫᱚ ᱟᱡ ᱮ ᱵᱟᱲᱟᱭᱟ ᱪᱮᱫ ᱞᱮᱠᱟᱭ ᱪᱤᱠᱟᱹᱭᱮᱫᱼᱟ ᱱᱟᱦᱟᱜ, ᱛᱤᱱᱟᱹᱜ ᱮ ᱰᱮᱨᱤᱜ ᱠᱟᱱᱟ᱾ ᱤᱱᱟᱹᱜ ᱛᱮᱜᱮ ᱛᱚ ᱫᱚᱠᱟᱱ ᱴᱟᱭᱤᱢ ᱦᱩᱭᱮᱱ ᱛᱟᱭᱟ, ᱟᱡ ᱩᱢ ᱠᱷᱚᱱ ᱨᱩᱣᱟᱹᱲ ᱵᱟᱲᱟᱜ ᱛᱮᱜᱮ᱾ ᱱᱤᱛ ᱦᱚᱸ ᱵᱟᱭ ᱦᱤᱡᱩᱜ ᱠᱟᱱ ᱫᱚ, ᱪᱮᱫ ᱞᱮᱠᱟᱭ ᱩᱢᱩᱜ ᱠᱟᱱᱟ ᱵᱟᱵᱟ, ᱪᱤᱠᱟᱹᱢ ᱵᱟᱲᱟᱭᱟ ᱩᱱ ᱜᱷᱟᱹᱲᱤᱡ᱾ ᱥᱤᱢ ᱱᱩᱠᱩ ᱦᱚᱞᱟᱱ ᱠᱚᱜᱮ ᱢᱮᱱᱟᱜ ᱠᱚᱣᱟ ᱯᱩᱱᱭᱟᱹ ᱞᱮᱠᱟ, ᱦᱚᱞᱟ ᱢᱟ ᱢᱤᱫᱴᱟᱝ ᱦᱚᱸ ᱵᱟᱭ ᱜᱚᱡ ᱟᱠᱟᱫ ᱠᱚ ᱛᱟᱦᱮᱱᱟ ᱛᱚ, ᱚᱱᱟᱛᱮ ᱱᱩᱠᱩ ᱜᱮ ᱱᱟᱦᱟᱜ ᱦᱮᱱᱟᱜ ᱠᱚᱣᱟ᱾ ᱤᱧ ᱫᱚ ᱱᱟᱦᱟᱜ ᱤᱱᱠᱩ ᱜᱮ ᱜᱮᱫ ᱠᱚᱣᱟᱭ ᱱᱟᱦᱟᱜ, ᱟᱹᱜᱩ ᱢᱟ ᱵᱟᱭ ᱟᱹᱜᱩ ᱟᱠᱟᱫ ᱠᱚᱣᱟ᱾ ᱟᱨ ᱯᱩᱱᱭᱟᱹ ᱫᱚᱠᱚ ᱢᱟᱨᱟᱝ ᱢᱟᱨᱟᱝ ᱜᱮᱭᱟ ᱠᱚ, 2.5 ᱠᱤᱞᱳ ᱠᱷᱚᱱᱟᱜ ᱪᱮᱛᱟᱱ ᱜᱮ ᱢᱮᱱᱟᱜ ᱠᱚᱣᱟ᱾ ᱞᱩᱜᱽᱲᱤ ᱢᱟ ᱱᱚᱜᱼᱚᱭ ᱱᱚᱰᱮᱧ ᱛᱟᱥᱮ ᱟᱠᱟᱫᱼᱟ, ᱨᱚᱦᱚᱲ ᱟᱠᱟᱱ ᱜᱮᱭᱟ ᱤᱧᱟᱹᱜ ᱫᱚ᱾ ᱱᱚᱜᱼᱚ ᱱᱚᱣᱟ ᱯᱮᱱᱴ ᱛᱮ ᱦᱚᱞᱟ ᱨᱤᱧ ᱥᱟᱯᱷᱟ ᱟᱠᱟᱫ ᱛᱟᱦᱮᱱᱟ, ᱨᱚᱦᱚᱲ ᱟᱠᱟᱱᱟ ᱥᱮ ᱵᱟᱝ᱾ ᱛᱮᱦᱮᱧ ᱩᱱᱟᱹᱜ ᱡᱳᱨᱮ ᱥᱤᱛᱩᱝ ᱟᱠᱟᱫ ᱛᱟᱦᱮᱱᱟ ᱥᱮ, ᱟᱨ ᱟᱞᱚᱢ ᱞᱟᱹᱭᱟ, ᱟᱨ ᱱᱤᱛ ᱦᱚᱸ ᱯᱩᱨᱟᱹ ᱥᱤᱛᱩᱝ ᱟᱠᱟᱫ ᱜᱮᱭᱟ, ᱟᱨ ᱪᱤᱠᱟᱹ ᱵᱟᱭ ᱨᱚᱦᱚᱲᱚᱜᱼᱟ ᱞᱩᱜᱽᱲᱤ᱾ ᱯᱩᱨᱟᱹ ᱵᱮᱥ ᱪᱮᱦᱨᱟ ᱨᱚᱦᱚᱲ ᱠᱟᱱᱟ, ᱨᱚᱦᱚᱲ ᱠᱟᱛᱮ ᱟᱨᱦᱚᱸ ᱵᱮᱥᱤ ᱠᱟᱱᱟ᱾ ᱠᱚᱢᱞᱟ ᱛᱟᱵᱚᱱ ᱱᱚᱜᱼᱚᱭ ᱢᱤᱫᱴᱟᱝ ᱜᱮ ᱥᱟᱨᱮᱡ ᱟᱠᱟᱱᱟ᱾ ᱯᱮᱭᱟ ᱛᱟᱦᱮᱸ ᱠᱟᱱᱟ ᱛᱚ, ᱯᱮᱭᱟ ᱨᱮ ᱵᱟᱨᱭᱟ ᱡᱚᱢ ᱠᱟᱜᱼᱟ ᱞᱮ᱾ ᱮᱠᱞᱟ ᱛᱮᱫᱚ ᱵᱟᱹᱧ ᱡᱚᱢ ᱠᱟᱜᱼᱟ ᱵᱷᱟᱹᱭ, ᱡᱚᱛᱚ ᱦᱚᱲ ᱜᱮ ᱡᱚᱢ ᱠᱟᱜᱼᱟ ᱞᱮ᱾ ᱨᱤᱭᱟ ᱛᱮᱞᱮ, ᱟᱡ ᱟᱭᱳ ᱛᱮᱞᱮ᱾ ᱟᱨ ᱱᱚᱣᱟ ᱢᱤᱫᱴᱟᱝ ᱥᱟᱨᱮᱡ ᱟᱠᱟᱱᱟ᱾ ᱱᱚᱣᱟ ᱯᱟᱸᱪᱴᱤ ᱟᱹᱜᱩ ᱞᱮᱫ ᱛᱟᱦᱮᱱᱟᱭ, ᱟᱨ ᱵᱟᱨᱭᱟ ᱫᱚ ᱚᱠᱚᱭ ᱠᱚᱪᱚ ᱠᱚ ᱦᱟᱛᱟᱣ ᱠᱮᱜᱼᱟ᱾ ᱤᱧ ᱢᱟ ᱛᱟᱦᱮᱱ ᱵᱮᱝᱠ ᱤᱧ ᱪᱟᱞᱟᱣ ᱞᱮᱱᱟ ᱥᱮ, ᱟᱨ ᱵᱮᱝᱠ ᱠᱷᱚᱱᱟᱜ ᱦᱮᱡ ᱠᱟᱛᱮ ᱚᱱᱟ ᱯᱮᱭᱟ ᱠᱚ ᱮᱢ ᱠᱟᱣᱫᱤᱧᱟ, ᱢᱤᱛᱟᱹᱧ ᱠᱟᱱᱟ ᱠᱚ ᱩᱱᱤ ᱵᱟᱹᱦᱩᱭ ᱟᱹᱜᱩ ᱦᱚᱴᱚ ᱠᱟᱜᱼᱟ᱾ ᱟᱨ ᱟᱡ ᱢᱟ ᱛᱟᱵᱚᱱ ᱫᱚᱠᱟᱱᱮ ᱪᱟᱞᱟᱣᱮᱱᱟ, ᱱᱤᱛ ᱟᱹᱭᱩᱵ ᱦᱚᱸ ᱟᱹᱭᱩᱵ ᱮᱱᱟ, 5ᱴᱟ ᱦᱩᱭᱱᱟ, ᱟᱨ ᱱᱩᱠᱤᱱ ᱥᱩᱠᱨᱤ ᱛᱟᱞᱮ ᱢᱮᱱᱟᱜ ᱠᱤᱱᱟ, ᱮᱢᱚᱱ ᱠᱤᱱ ᱨᱟᱜᱮᱜᱼᱟ ᱥᱮ ᱟᱹᱰᱤ ᱡᱳᱨ ᱜᱮ, ᱢᱟᱱᱮ ᱢᱤᱫ ᱜᱷᱟᱹᱲᱤᱡ ᱦᱚᱸ ᱨᱮᱸᱜᱮᱡ ᱵᱟᱝ ᱛᱟᱦᱮᱸ ᱫᱟᱲᱮᱭᱟᱜ ᱠᱟᱱᱟ᱾ ᱛᱚ ᱪᱚᱞᱚ ᱩᱱᱠᱤᱱ ᱜᱮ ᱫᱟᱠᱟ ᱢᱟᱲᱟᱝ ᱮᱢᱟ ᱠᱤᱱ ᱞᱟᱹᱜᱤᱫ, ᱛᱟᱨᱯᱚᱨᱮ ᱡᱟᱦᱟᱱᱟᱜ ᱪᱤᱠᱟᱹᱭᱟᱹᱧ᱾ ᱢᱤᱫᱴᱮᱡ ᱜᱮ ᱦᱮᱱᱟᱭᱟ, ᱚᱱᱟ ᱪᱤᱠᱟᱹ ᱮᱠᱞᱟᱜ ᱠᱟᱱᱟ, ᱟᱨ ᱢᱤᱫᱴᱮᱡ ᱚᱠᱟ ᱥᱮᱫ ᱪᱚ ᱪᱟᱞᱟᱣᱮᱱᱟ ᱫᱟᱬᱟᱱ ᱯᱟᱞᱮᱫ ᱠᱷᱟᱱ ᱫᱚ᱾ ᱰᱮᱠᱪᱤ ᱛᱮ ᱟᱹᱜᱩ ᱠᱟᱫᱮᱭᱟᱹᱧ ᱩᱱᱟᱹᱜ ᱰᱷᱮᱨ, ᱟᱨ ᱢᱤᱫ ᱦᱚᱲ ᱢᱮᱱᱟᱭᱟ ᱛᱚ, ᱩᱱᱤ ᱴᱷᱤᱠᱟᱹ ᱞᱮᱠᱷᱟᱱ ᱜᱮ ᱫᱟᱹᱲ ᱦᱤᱡᱩᱜᱼᱟᱭ ᱦᱟᱸᱜ᱾ ᱦᱚᱨᱚᱵᱚᱨᱚᱜ ᱠᱟᱱᱟᱭ ᱪᱮᱫ ᱞᱮᱠᱟ᱾ ᱢᱤᱫ ᱵᱟᱹᱴᱤ ᱦᱩᱭᱱᱟ, ᱟᱨ ᱦᱚᱯᱚᱱ ᱜᱮᱭᱟ ᱠᱤᱱ ᱛᱚ ᱩᱱᱟᱹᱜ ᱰᱷᱮᱨ ᱫᱚ ᱵᱟᱹᱠᱤᱱ ᱡᱚᱢᱟ, ᱵᱚᱨᱚᱢ ᱥᱚᱸᱜᱮ ᱥᱚᱸᱜᱮ ᱞᱚᱜᱚᱱ ᱞᱚᱜᱚᱱ ᱠᱷᱚᱡᱚᱜ ᱟᱹᱠᱤᱱ, ᱛᱚ ᱩᱱᱟᱹᱜ ᱰᱷᱮᱨ ᱫᱚ ᱵᱟᱹᱠᱤᱱ ᱡᱚᱢᱟ᱾ ᱟᱨ ᱢᱤᱫᱴᱤᱡ ᱚᱠᱟᱭᱮᱱᱟ, ᱟᱡ ᱛᱮᱜᱮ ᱫᱟᱹᱲ ᱦᱤᱡᱩᱜᱼᱟᱭ ᱱᱟᱦᱟᱜ᱾ ᱫᱚᱠᱟᱱ ᱨᱮ? ᱦᱳᱭ᱾ ᱛᱤᱱᱟᱹᱜ ᱵᱷᱤᱲ ᱱᱟ? ᱚᱰᱚᱠ ᱠᱤᱱ ᱢᱮ ᱱᱚᱛᱮ᱾ ᱵᱟᱝ ᱥᱟᱵ ᱫᱟᱲᱮᱭᱟᱠᱤᱱ ᱠᱟᱱᱟ ᱩᱱᱠᱤᱱ ᱦᱚᱸ᱾ ᱵᱟᱵᱟ ᱞᱳ, ᱪᱮᱫ ᱞᱮᱠᱟᱱ ᱜᱮᱭᱟᱢ ᱟᱢ ᱫᱚ, ᱵᱟᱝ ᱥᱟᱵ ᱫᱟᱲᱮ᱾ ᱯᱟᱨᱚᱢ ᱨᱮ, ᱱᱚᱰᱮ ᱯᱟᱨᱚᱢ, ᱛᱚᱞᱟᱢᱟᱹᱧ ᱤᱧ ᱱᱚᱣᱟ ᱯᱟᱥᱴᱟ ᱯᱟᱨᱚᱢ ᱨᱮ᱾ ᱵᱟᱨᱭᱟ ᱜᱮᱭᱟ ᱠᱤᱱ᱾ ᱦᱮᱸ, ᱚᱸᱰᱮ᱾ ᱵᱷᱮᱡᱟ ᱠᱮᱫᱟ ᱠᱚ ᱯᱩᱞᱴᱤ ᱤᱫᱤ, ᱫᱚᱢᱮ ᱯᱟᱞᱮ ᱵᱷᱤᱲ ᱠᱟᱱᱟ ᱠᱚ ᱫᱚᱠᱟᱱ ᱨᱮ, ᱛᱚ ᱛᱚᱞᱟᱭ ᱞᱟᱹᱜᱤᱫ ᱞᱟᱦᱟ᱾ ᱟᱹᱰᱤ ᱢᱟᱨᱟᱝ ᱢᱟᱨᱟᱝ ᱜᱮᱭᱟ ᱠᱤᱱ᱾ ᱪᱮᱫ ᱞᱮᱠᱟᱢ ᱟᱠᱟ ᱠᱤᱱᱟ? ᱢᱟᱥᱮ ᱱᱟᱜ ᱞᱟᱹᱭ ᱢᱮ᱾ ᱵᱟᱱᱟᱨ ᱢᱤᱫ ᱴᱷᱮᱱ ᱞᱟᱝ ᱛᱚᱞ ᱠᱤᱱᱟ᱾ ᱱᱩᱭᱟᱜ ᱟᱹᱰᱤ ᱟᱹᱰᱤ ᱵᱷᱤᱱᱟᱹ ᱜᱮᱛᱟᱭᱟ᱾ ᱫᱟᱜ ᱟᱠᱟᱫ ᱠᱤᱱᱟ ᱯᱩᱨᱟᱹ ᱥᱚᱠᱛᱚ᱾ ᱟᱭᱳ, ᱜᱮᱨ ᱠᱤᱫᱤᱧᱟ᱾ ᱜᱮᱨᱮ ᱠᱟᱱᱟ᱾ ᱛᱚᱵᱮ᱾ ᱵᱟᱯ ᱨᱮ, 6 ᱠᱤᱞᱳ, 7 ᱠᱤᱞᱳ ᱜᱟᱱ ᱠᱤᱱ ᱦᱩᱭᱩᱜᱼᱟ ᱜᱚᱴᱟ ᱛᱮ, ᱵᱟᱱᱟᱨ ᱛᱮ, ᱩᱱᱟᱹᱜ ᱦᱟᱢᱟᱞ ᱠᱤᱱ᱾ ᱤᱧ ᱢᱟ ᱟᱹᱞᱤᱧ ᱵᱟᱨ ᱦᱚᱲ ᱜᱮᱭᱟᱞᱤᱧ, ᱚᱲᱟᱜ ᱨᱮᱢᱟ ᱡᱚᱛᱚ ᱦᱚᱲ ᱪᱟᱞᱟᱣᱮᱱᱟ ᱠᱚ ᱵᱟᱵᱟ ᱛᱟᱠᱚ ᱢᱟᱢᱚ ᱚᱲᱟᱜ ᱛᱮ, ᱥᱚᱦᱨᱟᱭ ᱡᱚᱢ ᱯᱟᱞᱮ ᱠᱷᱟᱱ ᱫᱚ, ᱟᱨ ᱟᱹᱞᱤᱧ ᱮᱠᱞᱟ ᱜᱮᱭᱟᱞᱤᱧ ᱦᱟᱸᱜ᱾ ᱛᱚ ᱟᱡ ᱢᱟ ᱥᱚᱲᱮ ᱡᱚᱢ ᱟᱠᱟᱫ ᱟᱭ ᱛᱮᱦᱮᱧ ᱢᱟ, ᱢᱮᱱᱮᱫᱼᱟᱭ ᱤᱧ ᱫᱚ ᱫᱟᱠᱟ ᱵᱟᱹᱧ ᱡᱚᱢᱟ ᱟᱹᱭᱩᱵ ᱵᱮᱲᱟ᱾ ᱛᱚ ᱤᱧ ᱫᱚ ᱪᱮᱫ ᱪᱤᱠᱟᱹᱭᱟᱹᱧ, ᱤᱧ ᱞᱟᱹᱜᱤᱫ ᱢᱟ ᱫᱟᱠᱟ ᱢᱮᱱᱟᱜ ᱜᱮ, ᱤᱧ ᱫᱚ ᱮᱱᱟᱝ ᱟᱜ ᱜᱮ ᱡᱚᱢᱟᱹᱧ ᱢᱮᱱᱮᱫᱼᱟᱹᱧ, ᱟᱨ ᱨᱩᱴᱤ ᱦᱚᱸ ᱵᱷᱟᱹᱜᱤ ᱵᱟᱝ ᱯᱚᱥᱟᱜ ᱜᱮᱭᱟᱹᱧ᱾ ᱛᱚ ᱡᱚᱛᱚ ᱦᱚᱲ ᱨᱩᱴᱤ ᱠᱩᱥᱤᱭᱟᱜ ᱜᱮᱭᱟ ᱠᱚ, ᱚᱱᱟ ᱠᱷᱟᱹᱛᱤᱨ ᱵᱮᱱᱟᱣ ᱛᱟᱦᱮᱱᱟᱹᱧ ᱟᱨ ᱤᱧ ᱦᱚᱸ ᱡᱚᱢ ᱜᱮ ᱛᱟᱦᱮᱱᱟᱹᱧ, ᱪᱤᱠᱟᱹᱭᱟᱢ ᱟᱨ᱾ ᱟᱫᱚ ᱫᱟᱜ ᱢᱟᱹᱰᱤᱭᱮᱱᱟ, ᱤᱧ ᱫᱚ ᱚᱱᱟᱜᱮ ᱡᱚᱢᱟᱹᱧ ᱢᱮᱱᱮᱫᱼᱟᱹᱧ, ᱟᱨ ᱵᱟᱝᱠᱷᱟᱱ ᱦᱟᱸᱜ ᱤᱧ ᱵᱟᱠᱷᱨᱟ ᱨᱩᱴᱤ ᱡᱚᱝᱟᱹᱧ ᱵᱟᱨᱭᱟ ᱜᱟᱱ, ᱤᱧ ᱢᱟ ᱵᱟᱨᱭᱟ ᱠᱷᱚᱱ ᱵᱮᱥᱤ ᱵᱟᱝ ᱡᱚᱢ ᱫᱟᱲᱮᱭᱟᱜ ᱟᱹᱧ᱾ ᱵᱮᱱᱟᱣ ᱞᱟᱹᱜᱤᱫ ᱱᱟ ᱠᱷᱟᱹᱞᱤ ᱜᱟᱞᱟᱝ ᱛᱮᱫ ᱜᱤᱧ ᱜᱟᱞᱟᱝ ᱠᱟᱜᱼᱟ, ᱛᱚ ᱜᱩᱲᱭᱟᱹᱣᱟᱹᱧ, ᱢᱩᱴᱷᱤᱧ ᱵᱮᱱᱟᱣᱟ, ᱡᱚᱜ ᱜᱟᱱᱚᱜ ᱢᱟ ᱡᱟᱛᱮ᱾ ᱟᱨ ᱱᱚᱜᱼᱚ ᱱᱚᱣᱟ ᱫᱷᱤᱨᱤ ᱛᱮᱱᱟᱜ ᱛᱟᱵᱚᱱ ᱱᱚᱝᱠᱟ ᱛᱤᱧ ᱠᱚᱴᱮᱡ ᱤᱫᱤᱭᱮᱫᱼᱟ ᱠᱟᱹᱴᱤᱡ ᱠᱟᱹᱴᱤᱡ ᱜᱟᱞᱟᱝ ᱜᱟᱞᱟᱝ ᱛᱮ, ᱮᱱᱠᱷᱟᱱ ᱜᱩᱲᱭᱟᱹᱣᱟᱹᱧ ᱥᱮ ᱜᱩᱲᱭᱟᱹᱣ ᱡᱚᱠᱷᱚᱱ ᱠᱟᱹᱴᱤᱡ ᱵᱟᱹᱭᱥᱟᱹᱣ ᱧᱚᱜᱚᱜᱼᱟ᱾ ᱱᱚᱣᱟ ᱜᱮ ᱜᱩᱲᱭᱟᱹ ᱞᱟᱹᱜᱤᱫ ᱞᱟᱦᱟ, ᱟᱨ ᱧᱮᱞ ᱦᱚᱪᱚ ᱯᱮ ᱛᱟᱵᱚᱱ ᱦᱟᱸᱜ ᱪᱮᱫ ᱞᱮᱠᱟᱧ ᱵᱮᱱᱟᱣᱮᱫᱼᱟ ᱢᱮᱱᱛᱮ᱾ ᱟᱨ ᱱᱩᱭ ᱡᱷᱟᱯᱲᱤ ᱦᱮᱡ ᱜᱚᱫ ᱟᱠᱟᱱᱟ, ᱦᱤᱨᱚᱢᱤᱧ, ᱩᱱᱤ ᱦᱤᱨᱚᱢ ᱛᱤᱧ᱾ ᱪᱮᱫ ᱞᱮᱠᱟᱭ ᱮᱥᱮᱨᱮᱜᱼᱟ? ᱰᱟᱴᱟ ᱠᱚᱫᱚᱢ ᱟᱹᱠᱷᱨᱤᱧ ᱪᱟᱵᱟ ᱠᱮᱫ ᱛᱟᱢᱟ ᱥᱮ ᱪᱮᱫ? ᱦᱳᱭ᱾ ᱚᱠᱚᱭᱮᱢ ᱮᱢᱟ ᱫᱮᱭᱟ? ᱪᱚᱦᱟᱜ ᱠᱮᱜᱼᱟᱹᱧ᱾ ᱪᱚᱦᱟᱜ ᱠᱮᱜᱼᱟᱢ ᱥᱮᱢ ᱪᱚᱦᱟᱜ ᱠᱮᱜᱼᱟ? ᱪᱚᱦᱟᱜ᱾ ᱪᱚᱦᱟᱜ ᱠᱮᱜᱼᱟ᱾ ᱰᱟᱴᱟ ᱧᱩᱨᱩᱜ ᱠᱟᱱ ᱛᱟᱭᱟ ᱱᱮᱛᱟᱨ ᱨᱮᱜᱮ᱾ ᱤᱧ ᱢᱟ ᱟᱹᱣᱨᱤᱧ, ᱤᱧ ᱢᱟ ᱟᱡ ᱠᱷᱚᱱᱟᱜ ᱤᱧ ᱢᱟᱨᱟᱝ ᱜᱮᱭᱟ᱾ ᱟᱢ ᱠᱷᱚᱱᱤᱧ ᱢᱟᱨᱟᱝ ᱜᱮᱭᱟ, ᱤᱧ ᱢᱟᱧ ᱵᱩᱲᱦᱤ ᱪᱟᱵᱟᱜ ᱠᱟᱱᱟ᱾ ᱰᱟᱴᱟ ᱜᱮ ᱵᱟᱭ ᱧᱩᱨᱩᱜ ᱠᱟᱱ ᱛᱤᱧᱟ᱾ ᱟᱨ ᱟᱢᱟᱜ ᱢᱟ ᱧᱩᱨᱩᱜ ᱠᱟᱱ ᱛᱟᱢᱟ ᱚᱱᱮ᱾ ᱤᱥᱤᱲ ᱢᱮᱥᱮ᱾ ᱤᱥᱤᱲ ᱢᱮᱥᱮ᱾ ᱤᱧ ᱡᱟᱶᱟᱭ ᱦᱚᱸ ᱵᱟᱭ ᱠᱩᱥᱤᱭᱟᱢᱟ ᱱᱤᱛᱚᱜ ᱫᱚ᱾ ᱪᱮᱦᱨᱟ ᱦᱚᱸ ᱵᱟᱢ ᱧᱮᱞᱚᱜ ᱠᱟᱱᱟ, ᱨᱚᱜ ᱦᱚᱸ ᱵᱟᱭ ᱜᱟᱱᱚᱜ ᱠᱟᱱ ᱛᱟᱢᱟ ᱩᱵ ᱠᱚ᱾ ᱨᱚᱜ ᱫᱚ ᱜᱟᱱᱚᱜ ᱠᱟᱱ ᱜᱮᱭᱟ᱾ ᱟᱨ ᱜᱚᱲᱚᱣᱟᱹᱧ ᱢᱮ, ᱚᱱᱮ ᱚᱱᱟ ᱠᱚᱞᱟᱝ ᱜᱟᱞᱟᱝᱟ, ᱚᱱᱟ ᱠᱚ᱾ ᱡᱚᱱᱚᱜ ᱜᱟᱞᱟᱝ ᱮᱢ ᱵᱟᱲᱟᱭᱟ ᱥᱮ ᱵᱟᱝᱟ? ᱵᱟᱝ᱾ ᱛᱚᱵᱮ ᱤᱧ ᱴᱷᱮᱡ ᱠᱚᱫᱚ ᱟᱞᱚᱢ ᱪᱷᱩᱴᱠᱤ ᱵᱟᱲᱟᱜᱼᱟ᱾ ᱵᱟᱹᱧ ᱵᱟᱲᱟᱭ ᱠᱷᱟᱱ᱾ ᱵᱟᱹᱧ ᱵᱟᱲᱟᱭ ᱠᱷᱟᱱ᱾ ᱛᱚ ᱪᱚᱞᱚ ᱱᱤᱛᱚᱜ ᱱᱚᱣᱟ ᱜᱮ ᱞᱟᱦᱟ ᱜᱩᱲᱭᱟᱹ ᱞᱟᱹᱜᱤᱫ᱾ ᱱᱩᱭ ᱫᱚ ᱦᱤᱡᱩᱜ ᱜᱮᱭᱟ ᱤᱧ ᱰᱤᱥᱴᱟᱵ ᱤᱧ ᱥᱟᱵ ᱱᱮᱭᱟ᱾ ᱦᱮᱨᱚᱢ ᱜᱮ, ᱦᱮᱨᱚᱢᱮᱭᱟ ᱫᱚ ᱱᱮᱭᱟᱜ ᱜᱮ ᱫᱚᱠᱚ᱾ ᱱᱚᱜᱼᱚ ᱱᱚᱝᱠᱟᱧ ᱜᱩᱲᱭᱟᱹ ᱠᱮᱫ ᱛᱟᱵᱚᱱᱟ᱾ ᱱᱤᱱᱟᱹᱜ ᱥᱮᱬᱟ ᱜᱮ, ᱰᱷᱮᱨ ᱥᱮᱬᱟ ᱦᱚᱸ ᱥᱟᱵ ᱨᱮ ᱟᱹᱰᱤ ᱢᱩᱥᱠᱤᱞ ᱜᱮᱭᱟ, ᱠᱩᱲᱟᱹ ᱵᱟᱭ ᱠᱩᱲᱟᱹᱜᱼᱟ ᱢᱟᱠᱟ ᱢᱩᱠᱩ᱾ ᱱᱚᱣᱟ ᱫᱚ ᱴᱷᱤᱠ ᱜᱮᱭᱟ ᱮᱱᱛᱮ ᱨᱮᱦᱚᱸ, ᱟᱫᱚ ᱠᱷᱟᱹᱴᱩ ᱧᱚᱜ ᱮᱱᱟ ᱱᱚᱣᱟ ᱢᱩᱴᱷᱤ ᱛᱤᱧ᱾ ᱵᱟᱨᱥᱤᱧ ᱜᱟᱱ ᱫᱚ ᱵᱤᱱᱟᱹ ᱩᱸᱜᱩᱫ ᱛᱮᱜᱮ ᱡᱚᱜ ᱜᱟᱱᱚᱜᱼᱟ᱾ ᱢᱤᱫᱴᱤᱡ ᱡᱚᱱᱚᱜ ᱢᱟ ᱮᱱᱟᱱ ᱨᱮ ᱜᱟᱞᱟᱝ ᱠᱟᱹᱧ ᱟᱨ ᱱᱤᱛᱚᱜ ᱚᱱᱮ ᱜᱩᱲᱭᱟᱹ ᱦᱩᱭ ᱠᱮᱜᱼᱟᱹᱧ ᱱᱟᱦᱟᱜ᱾ ᱛᱚ ᱥᱟᱨᱮᱡ ᱞᱮᱱᱟ ᱠᱷᱟᱲᱟᱝ, ᱚᱱᱟ ᱦᱚᱸ ᱱᱚᱜᱼᱚᱭ ᱜᱟᱞᱟᱝ ᱠᱮᱜᱼᱟᱹᱧ᱾ ᱱᱚᱣᱟ ᱦᱚᱸ ᱜᱩᱲᱭᱟᱹ ᱠᱟᱜ ᱜᱤᱭᱟᱹᱧ᱾ ᱛᱚ ᱪᱚᱞᱚ ᱱᱤᱛᱚᱜ ᱱᱚᱣᱟ ᱦᱚᱸ ᱜᱩᱲᱭᱟᱹ ᱞᱮᱜᱤᱧ᱾ ᱟᱨ ᱟᱹᱰᱤ ᱡᱷᱟᱹᱞ ᱫᱚ ᱱᱚᱣᱟ ᱫᱚ ᱵᱟᱝᱟ, ᱢᱤᱫ ᱟᱨᱯᱟᱜ ᱦᱩᱭ ᱠᱟᱱᱟ᱾ ᱛᱚ ᱦᱩᱰᱤᱧ ᱧᱚᱜ ᱜᱮ ᱡᱚᱱᱚᱜᱚᱜᱼᱟ ᱱᱟᱦᱟᱜ᱾ ᱛᱚ ᱴᱷᱤᱠ ᱜᱮᱭᱟ ᱮᱱᱛᱮ ᱨᱮᱦᱚᱸ᱾ ᱢᱤᱫᱴᱤᱡ ᱦᱚᱸ ᱵᱟᱢ ᱧᱟᱢᱟ? ᱫᱮᱠᱷᱟᱢ ᱪᱮᱫᱟᱜ? ᱟᱨ ᱱᱤᱛᱚᱜ ᱫᱚ ᱱᱚᱜᱼᱚ ᱱᱟᱧ ᱟᱹᱜᱩ ᱟᱠᱟᱫᱮᱭᱟ, ᱟᱨ ᱱᱚᱜᱼᱚᱭ ᱟᱨ ᱱᱚᱣᱟ ᱫᱚ ᱠᱟᱱᱟ ᱠᱩᱨᱠᱩᱨᱮ᱾ ᱟᱨ ᱱᱚᱣᱟ ᱫᱚ ᱨᱮᱡ ᱪᱟᱵᱟ ᱠᱤᱫᱤᱧᱟ ᱡᱚᱛᱚ᱾ ᱟᱡ ᱫᱚ ᱵᱟᱭ ᱵᱟᱲᱟᱭᱟ ᱪᱮᱫ ᱦᱚᱸ᱾ ᱛᱚ ᱱᱚᱣᱟ ᱞᱟᱦᱟ ᱜᱩᱲᱤᱭᱟᱹ ᱞᱟᱹᱜᱤᱫ, ᱟᱨ ᱤᱱᱟᱹ ᱯᱚᱨᱮ ᱱᱚᱣᱟ ᱤᱧ ᱡᱚᱢ ᱦᱟᱛᱟᱲ ᱞᱟᱹᱜᱤᱫ᱾ ᱦᱳᱭ, ᱛᱟᱨᱯᱚᱨᱮ ᱜᱮ ᱡᱚᱢ ᱦᱩᱭᱩᱜᱼᱟ᱾ ᱜᱩᱲᱤᱭᱟᱹ ᱵᱟᱲᱟ ᱛᱮᱜᱮ ᱠᱟᱨᱮᱱᱴ ᱦᱚᱸ ᱪᱟᱞᱟᱣᱮᱱᱟ, ᱟᱫᱚ ᱦᱮᱸᱫᱮ ᱜᱮ ᱧᱮᱞᱚᱜ ᱠᱟᱱᱟᱭ᱾ ᱟᱥᱞᱤ ᱨᱩᱯ ᱧᱮᱞᱮᱱ ᱛᱟᱭᱟ᱾ ᱟᱥᱞᱤ ᱨᱩᱯ ᱫᱚ ᱪᱮᱫ? ᱟᱢ ᱠᱷᱚᱱ ᱫᱚᱧ ᱮᱥᱮᱞ ᱜᱮᱭᱟ᱾ ᱚᱱᱮ ᱛᱚ ᱡᱷᱟᱞᱠᱟᱜ ᱠᱟᱱ ᱜᱮᱭᱟ᱾ ᱟᱢ ᱠᱷᱚᱱ ᱫᱚᱧ ᱮᱥᱮᱞ ᱜᱮᱫᱚ᱾ ᱟᱪᱪᱷᱟ, ᱢᱟᱢ ᱮᱥᱮᱞ ᱜᱮᱭᱟ᱾ ᱱᱚᱣᱟ ᱧᱤᱫᱟᱹ ᱨᱮ ᱯᱩᱞᱥᱩ ᱯᱩᱞᱥᱩᱢ ᱧᱮᱞᱚᱜ ᱠᱟᱱᱟ, ᱵᱟᱭ ᱪᱤᱱᱦᱟᱹᱣᱮᱫ ᱢᱮᱭᱟ᱾ ᱦᱮᱸ᱾ ᱠᱮᱢᱨᱟ ᱴᱟᱜ ᱵᱟᱭ ᱪᱤᱱᱦᱟᱹᱣ ᱢᱮᱭᱟ ᱱᱤᱛᱚᱜ᱾ ᱵᱟᱵᱮᱨ ᱟᱹᱜᱩᱭ ᱢᱮ᱾ ᱵᱟᱵᱮᱨ ᱟᱨᱦᱚᱸ ᱟᱹᱜᱩ ᱢᱟ᱾ ᱟᱹᱜᱩ ᱡᱚᱝ᱾ ᱯᱩᱞᱥᱩ ᱯᱩᱞᱥᱩᱢ ᱧᱮᱞᱚᱜ ᱠᱟᱱᱟ, ᱵᱟᱢ ᱧᱮᱞᱮᱫᱼᱟ? ᱠᱷᱟᱲᱟᱝ ᱛᱮᱫᱚ ᱵᱟᱹᱧ ᱛᱚᱞᱟ᱾ ᱵᱟᱭ ᱠᱮᱪ ᱧᱚᱜᱮᱫ ᱢᱮᱭᱟ ᱦᱟᱱᱮ᱾ ᱟᱹᱜᱩᱭ ᱢᱮ ᱫᱚ᱾ ᱟᱨ ᱱᱚᱜᱼᱚᱭ ᱦᱩᱭᱮᱱ ᱛᱤᱧᱟ ᱵᱟᱨᱭᱟ ᱡᱚᱱᱚᱜ᱾ ᱱᱤᱭᱟᱹᱴᱟᱜ ᱫᱚ ᱩᱱᱟᱹᱜ ᱪᱚᱨᱚᱠ ᱵᱟᱹᱧ ᱜᱟᱱ ᱞᱮᱜᱼᱟ ᱜᱩᱲᱤᱭᱟᱹ ᱨᱮ, ᱱᱚᱰᱮ ᱢᱩᱴᱷᱤ ᱴᱷᱮᱱ᱾ ᱢᱮᱱᱠᱷᱟᱱ ᱱᱚᱣᱟ ᱥᱮ ᱟᱹᱰᱤ ᱪᱚᱨᱚᱠ ᱜᱮ ᱜᱟᱱ ᱟᱠᱟᱱᱟ᱾ ᱟᱨ ᱡᱷᱟᱹᱞ ᱦᱚᱸ ᱚᱱᱟ ᱫᱚ ᱟᱹᱰᱤ ᱡᱷᱟᱹᱞ ᱟᱠᱟᱱᱟ ᱯᱩᱨᱟᱹ᱾ ᱟᱨ ᱱᱚᱣᱟ ᱫᱚ ᱠᱷᱟᱴᱩ ᱧᱚᱜ ᱠᱮᱜ ᱟᱹᱧ᱾ ᱱᱚᱣᱟ ᱫᱚ ᱪᱮᱦᱨᱟ ᱫᱷᱟᱨᱟ ᱜᱮ᱾ ᱦᱮᱡ ᱠᱟᱱᱟ ᱧᱤᱫᱟᱹ ᱨᱮᱜᱮ ᱥᱩᱠᱨᱤ ᱤᱫᱤᱭᱮᱫ ᱠᱤᱱᱟ, ᱞᱟᱭᱤᱴ ᱦᱚᱸ ᱵᱟᱝ ᱟᱹᱜᱩ ᱠᱟᱱᱟ᱾ ᱢᱤᱫ ᱴᱷᱮᱡ ᱠᱤᱱ ᱦᱟᱹᱢᱵᱩᱫ ᱟᱠᱟᱱᱟ ᱱᱩᱠᱤᱱ᱾ ᱮᱠᱞᱟ ᱜᱮ ᱫᱟᱠᱟᱭ ᱡᱚᱢᱮᱫ ᱛᱟᱹᱞᱤᱧᱟ᱾ ᱵᱤᱞᱤ ᱠᱚᱧ ᱟᱹᱜᱩ ᱟᱫᱮᱭᱟ ᱟᱨ ᱠᱟᱹᱡ ᱦᱚᱸ ᱵᱟᱭ ᱦᱟᱹᱴᱤᱧ ᱟᱹᱫᱤᱧᱟ ᱮᱱᱛᱮ ᱨᱮᱦᱚᱸ᱾ ᱡᱚᱢ ᱫᱚ ᱵᱟᱝᱟ, ᱟᱹᱭᱴᱷᱟᱹ ᱠᱮᱫ ᱛᱮᱢ᱾ ᱵᱟᱭ ᱴᱷᱤᱠᱟᱹᱭᱮᱫ ᱞᱮᱠᱟ ᱦᱚᱲ ᱠᱟᱱᱮ ᱢᱮᱛᱟ ᱠᱚᱣᱟ ᱱᱟᱦᱟᱜ᱾ ᱠᱩᱞᱤ ᱠᱮᱫ ᱢᱮᱭᱟᱹᱧ, ᱡᱚᱢ ᱥᱮ ᱵᱟᱝ? ᱞᱟᱹᱭ ᱠᱮᱫ ᱟᱢ ᱵᱟᱝᱟ᱾ ᱤᱧ ᱫᱩᱧ ᱞᱟᱹᱭ ᱠᱮᱫ ᱫᱟᱠᱟ ᱵᱟᱹᱧ ᱡᱚᱢᱟ᱾ ᱟᱫᱚ ᱪᱮᱫ ᱪᱚ ᱵᱟᱢ ᱞᱟᱹᱭ ᱠᱮᱫᱼᱟ, ᱡᱚᱢ ᱠᱷᱟᱱᱮᱢ ᱤᱫᱤ ᱢᱮ᱾ ᱵᱟᱝᱜᱮ, ᱵᱟᱹᱧ ᱡᱚᱢᱟ, ᱡᱚᱢ ᱢᱮ ᱮᱠᱞᱟ ᱛᱮᱜᱮ ᱛᱚ᱾ ᱟᱨ ᱫᱟᱠᱟ ᱢᱟ ᱡᱚᱢ ᱠᱮᱫ ᱟᱹᱧ, ᱱᱩᱭ ᱢᱟ ᱵᱟᱝ ᱡᱚᱢ ᱞᱮᱫᱼᱟᱭ, ᱤᱧ ᱮᱠᱞᱟ ᱜᱮ ᱡᱚᱢ ᱠᱮᱫ ᱟᱹᱧ᱾ ᱟᱨ ᱱᱚᱜᱼᱚᱭ 7:45 ᱦᱩᱭ ᱜᱚᱫ ᱮᱱᱟ ᱡᱚᱢ ᱵᱟᱲᱟ ᱛᱮᱜᱮ᱾ ᱛᱚ ᱛᱮᱦᱮᱧᱟᱜ ᱵᱞᱚᱜ ᱫᱚ ᱛᱟᱵᱚᱱ ᱱᱮᱰᱮ ᱫᱷᱟᱹᱨᱤᱡ ᱜᱮ᱾ ᱟᱨ ᱩᱛᱩ ᱢᱟ ᱡᱚᱢ ᱪᱟᱵᱟ ᱠᱮᱜᱼᱟ, ᱵᱟᱝᱠᱷᱟᱱ ᱤᱧ ᱦᱚᱸ ᱫᱟᱠᱟᱧ ᱡᱚᱢ ᱠᱮᱜᱮᱭᱟ ᱚᱱᱟ ᱢᱟ᱾ ᱱᱤᱛᱚᱜ ᱫᱚ ᱞᱟᱹᱭ ᱜᱮ, ᱪᱮᱫᱟᱜ ᱥᱮ ᱪᱟᱵᱟᱭᱮᱱᱟ᱾ ᱞᱟᱦᱟ ᱛᱮᱫᱚ ᱞᱟᱹᱭᱮᱜᱼᱟ ᱵᱟᱝ ᱡᱚᱢᱟᱹᱧ, ᱮᱱᱠᱷᱟᱱ ᱤᱧ ᱡᱚᱛᱚ ᱡᱚᱢ ᱪᱟᱵᱟ ᱠᱮᱜᱼᱟᱹᱧ᱾ ᱦᱳᱭ᱾ ᱟᱨ ᱪᱚᱸᱫᱟ ᱢᱟ ᱵᱟᱝ ᱪᱚᱸᱫᱟ, ᱚᱢᱞᱮᱴ ᱜᱮ ᱵᱮᱱᱟᱣ ᱞᱮᱫ ᱛᱟᱦᱮᱱᱟᱹᱧ᱾ ᱚᱢᱞᱮᱴ᱾ ᱛᱚ, ᱟᱫᱚ ᱪᱮᱫ ᱪᱤᱠᱟᱹᱭᱮᱱᱟ? ᱤᱧ ᱮᱠᱞᱟ ᱜᱮ, ᱮᱱᱠᱷᱟᱱ ᱟᱢ ᱵᱟᱢ ᱡᱚᱢᱮᱫ ᱠᱷᱟᱱ ᱤᱧ ᱢᱟ ᱮᱠᱞᱟ ᱜᱮ ᱡᱚᱢᱟᱹᱧ᱾ ᱦᱳᱭ, ᱦᱳᱭ᱾ ᱞᱟᱹᱭ ᱠᱮᱜᱼᱟ ᱵᱟᱝᱟ᱾ ᱛᱚ ᱴᱷᱤᱠ ᱜᱮᱭᱟ, ᱤᱧ ᱫᱩᱧ ᱢᱮᱛᱟᱫᱮ ᱛᱟᱦᱮᱱᱟ, ᱫᱟᱠᱟ ᱫᱚ ᱵᱟᱹᱧ ᱡᱚᱢᱟ, ᱚᱢᱞᱮᱴ ᱫᱩᱧ ᱡᱚᱢ ᱜᱮᱭᱟ, ᱚᱢᱞᱮᱴ ᱦᱚᱸ ᱵᱟᱭ ᱦᱟᱹᱴᱤᱧᱟ᱾ ᱚᱱᱠᱟ ᱫᱚ ᱵᱟᱭ ᱞᱟᱹᱭ ᱠᱟᱜᱼᱟ, ᱢᱮᱛᱟᱭ ᱠᱟᱹᱱᱟᱹᱧ ᱡᱚᱢᱟᱢ ᱥᱮ ᱵᱟᱝ, ᱞᱟᱹᱭ ᱠᱮᱜᱼᱟ ᱵᱟᱝᱟ᱾ ᱛᱚ ᱮᱱᱠᱷᱟᱱ ᱤᱧ ᱡᱚᱢ ᱪᱟᱵᱟ ᱠᱮᱜᱼᱟᱹᱧ ᱡᱚᱛᱚ᱾ ᱟᱪᱪᱷᱟ, ᱴᱷᱤᱠ ᱜᱮᱭᱟ, ᱢᱟ ᱟᱨ ᱡᱚᱢ᱾ ᱡᱟᱦᱟᱸᱭᱮᱱ ᱜᱮ, ᱱᱤᱛᱚᱜ ᱫᱚ ᱡᱚᱢ ᱠᱟᱛᱮ ᱤᱧ ᱫᱚ ᱚᱠᱟᱨᱮᱧ ᱧᱟᱢᱟ? ᱴᱷᱤᱠ ᱜᱮᱭᱟ, ᱴᱷᱤᱠ ᱜᱮᱭᱟ᱾ ᱮᱠᱞᱟ ᱜᱮ ᱡᱚᱢ ᱢᱮ, ᱤᱧ ᱟᱹᱜᱩᱣᱟᱜ ᱢᱤᱭᱟᱹᱧ ᱪᱮᱫ ᱦᱚᱸ ᱵᱟᱝ ᱜᱮ ᱮᱱᱛᱮ ᱨᱮᱦᱚᱸ᱾ ᱛᱚ ᱴᱷᱤᱠ ᱜᱮᱭᱟ, ᱛᱚᱵᱮ ᱵᱷᱤᱰᱤᱭᱳ ᱯᱮ ᱠᱩᱥᱤ ᱠᱟᱜ ᱠᱷᱟᱱ ᱞᱟᱭᱤᱠ ᱯᱮ, ᱥᱮᱭᱟᱨ ᱯᱮ, ᱟᱨ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱜᱼᱟ ᱯᱮ ᱠᱚᱢᱮᱱᱴ ᱛᱟᱵᱚᱱ ᱯᱮ ᱱᱟᱦᱟᱜ ᱚᱱᱟ ᱫᱚ᱾ ᱟᱨ ᱪᱮᱱᱮᱞ ᱨᱮ ᱡᱟᱦᱟᱸᱭ ᱜᱮ ᱱᱟᱣᱟ ᱜᱮᱭᱟ ᱯᱮ, ᱛᱚ ᱩᱱᱠᱩ ᱫᱚ ᱱᱤᱦᱟᱹᱛ ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱛᱟᱵᱚᱱ ᱯᱮ᱾ ᱛᱚ ᱢᱟ ᱛᱚᱵᱮ ᱠᱷᱟᱱ ᱱᱤᱝᱠᱟᱹ ᱜᱮ, ᱟᱨᱦᱚᱸ ᱧᱟᱯᱟᱢ ᱟᱵᱚᱱ ᱱᱟᱦᱟᱜ ᱫᱚᱥᱟᱨ ᱵᱞᱚᱜ ᱨᱮ᱾ ᱢᱟ ᱛᱚᱵᱮ ᱡᱚᱦᱟᱨ ᱜᱮ᱾